ᱟᱸᱡᱚᱢ ᱢᱮ, ᱟᱢᱟᱜ ᱛᱤ ᱨᱮ ᱛᱤ ᱥᱟᱵ ᱠᱟᱛᱮᱧ ᱞᱟᱹᱭᱮᱜᱼᱟ, ᱡᱟᱦᱟᱸ ᱛᱤᱱᱟᱹᱜ ᱫᱩᱠ ᱵᱤᱯᱚᱫ ᱦᱤᱡᱩᱜ ᱨᱮᱦᱚᱸ, ᱡᱟᱦᱟᱸ ᱛᱤᱱᱟᱹᱜ ᱮᱴᱠᱮᱴᱚᱬᱮ ᱦᱤᱡᱩᱜ ᱨᱮᱦᱚᱸ, ᱤᱧ ᱫᱚ ᱟᱢ ᱫᱚ ᱵᱟᱹᱧ ᱵᱟᱹᱜᱤᱭᱟᱢᱟ ᱟᱨ ᱵᱟᱹᱧ ᱥᱟᱦᱟ ᱥᱟᱺᱜᱤᱧᱟ᱾ ᱯᱟᱞᱮ ᱱᱚᱣᱟ ᱠᱟᱛᱷᱟ ᱜᱮ ᱯᱟᱞᱮ ᱮᱢ ᱦᱤᱲᱤᱧᱟ ᱛᱟᱭᱚᱢ ᱵᱤᱫᱟᱹᱞ ᱛᱮ᱾ ᱵᱟᱹᱧ ᱦᱤᱲᱤᱧᱟ᱾ ᱵᱟᱢ ᱦᱤᱲᱤᱧᱟ ᱛᱚ? ᱦᱚᱸ, ᱵᱟᱹᱧ ᱦᱤᱲᱤᱧᱟ᱾ ᱪᱮᱫ ᱠᱚᱯᱮ ᱞᱟᱹᱭ ᱟᱸᱡᱚᱢ ᱢᱮ ᱥᱩᱵᱷᱟᱥ, ᱟᱸᱡᱚᱢ ᱢᱮ, ᱤᱧ ᱡᱤᱣᱤ ᱠᱷᱚᱱ ᱡᱟᱹᱥᱛᱤ ᱟᱢᱤᱧ ᱫᱩᱞᱟᱹᱲᱟᱜ ᱠᱟᱱ ᱛᱟᱦᱮᱸ ᱫᱚ᱾ ᱪᱷᱤ, ᱤᱧ ᱫᱚ ᱢᱩᱪᱟᱹᱫ ᱨᱮ ᱱᱚᱝᱠᱟ ᱫᱷᱳᱠᱟ ᱮᱢᱟᱹᱧᱟ ᱢᱮᱱᱛᱮ ᱤᱧ ᱫᱚ ᱵᱤᱥᱟᱥ ᱦᱚᱸ ᱵᱟᱹᱧ ᱵᱤᱥᱟᱥ ᱫᱟᱲᱮᱭᱟᱜ ᱠᱟᱱᱟ᱾ ᱟᱨ ᱛᱮᱦᱮᱧ ᱠᱷᱚᱱ ᱤᱧ ᱫᱚ ᱯᱷᱳᱱ ᱦᱚᱸ ᱟᱞᱚᱢ ᱯᱷᱳᱱᱟᱹᱧᱟ ᱟᱨ ᱤᱧ ᱥᱮᱱ ᱜᱮ ᱟᱞᱚᱢ ᱠᱚᱭᱚᱜᱟ, ᱤᱧ ᱫᱚᱧ ᱪᱟᱞᱟᱜ ᱠᱟᱱᱟ᱾ ᱪᱷᱤ! ᱮ ᱥᱤᱢᱟ, ᱠᱟᱛᱷᱟ ᱠᱟᱹᱴᱤᱡ ᱟᱸᱡᱚᱢ ᱢᱮ, ᱮ ᱥᱤᱢᱟ᱾ ᱥᱤᱢᱟ, ᱛᱤᱸᱜᱩ ᱟᱠᱟᱱᱟᱢ ᱵᱟ? ᱟᱫᱚ ᱛᱤᱸᱜᱩ ᱟᱠᱟᱱᱟᱹᱧ, ᱞᱚᱜᱚᱱ ᱦᱚᱸ ᱵᱟᱢ ᱦᱮᱡ ᱜᱚᱫᱚᱜ ᱠᱟᱱᱟ, ᱜᱩᱡᱩᱜ ᱞᱮᱠᱟᱧ ᱵᱩᱡᱷᱟᱹᱣᱮᱫ ᱛᱟᱦᱮᱸᱫ᱾ ᱭᱟ, ᱜᱩᱡᱩᱜ ᱞᱮᱠᱟ ᱫᱚ ᱪᱮᱫᱟᱜ ᱮᱢ ᱵᱩᱡᱷᱟᱹᱣᱟ? ᱟᱫᱚ ᱫᱟᱜ ᱛᱟᱹᱱᱤᱡ ᱵᱟᱢ ᱟᱹᱜᱩ ᱛᱚᱨᱟ ᱞᱮᱜᱼᱟ, ᱜᱩᱡᱩᱜ ᱞᱮᱠᱟᱢ ᱵᱩᱡᱷᱟᱹᱣᱮᱫ ᱠᱷᱟᱱ ᱫᱚ ᱱᱚᱣᱟ ᱥᱤᱛᱩᱝ ᱵᱮᱲᱟ ᱨᱮ᱾ ᱧᱟᱯᱟᱢᱚᱜ ᱦᱤᱡᱩᱜ ᱥᱮ ᱠᱚᱲᱠᱚᱭ ᱫᱟᱜ ᱠᱚ ᱟᱹᱜᱩ ᱛᱚᱨᱟᱭᱟ ᱥᱮ? ᱭᱟ, ᱦᱳ, ᱟᱫᱚ ᱥᱤᱛᱩᱝ ᱠᱟᱱᱟ ᱥᱮ ᱚᱱᱠᱟ ᱜᱮ, ᱟᱫᱚ ᱞᱟᱹᱭ ᱟᱢ ᱡᱮ ᱜᱩᱡᱩᱜ ᱞᱮᱠᱟᱢ ᱵᱩᱡᱷᱟᱹᱣᱟ᱾ ᱫᱟᱜ ᱛᱟᱹᱱᱤᱡ ᱮᱢ ᱟᱹᱜᱩᱣᱟᱜ ᱠᱷᱟᱱ ᱫᱚ ᱢᱤᱫᱴᱤᱡ ᱴᱷᱤᱠ ᱫᱷᱟᱨᱟ ᱧᱚᱜ ᱵᱩᱡᱷᱟᱹᱣ ᱠᱚᱜᱼᱟ᱾ ᱦᱳᱭ, ᱫᱩᱲᱩᱵ ᱞᱮᱱ ᱜᱮ᱾ ᱫᱩᱲᱩᱵ ᱵᱟ᱾ ᱛᱤᱸᱜᱩ ᱛᱤᱸᱜᱩ ᱛᱤᱧ ᱞᱟᱸᱜᱟ ᱪᱟᱵᱟᱭᱮᱱᱟ᱾ ᱦᱳᱭ, ᱴᱷᱤᱠ ᱜᱮᱭᱟ᱾ ᱢᱟ, ᱟᱵᱚ ᱪᱮᱫ ᱫᱩᱲᱩᱵ᱾ ᱦᱚᱞᱟ ᱢᱟ ᱯᱷᱳᱱ ᱵᱟᱢ ᱨᱤᱥᱤᱵᱷ ᱮᱫ ᱛᱤᱧ ᱛᱟᱦᱮᱸᱫ ᱫᱚ᱾ ᱭᱟ, ᱯᱷᱳᱱ ᱵᱟᱹᱧ ᱨᱤᱥᱤᱵᱷ ᱮᱫ ᱛᱟᱢ ᱛᱟᱦᱮᱸᱫ᱾ ᱭᱟ, ᱢᱟᱱᱮ, ᱤᱧ ᱫᱚ ᱦᱚᱞᱟ ᱫᱚ ᱯᱷᱳᱱ ᱫᱚ ᱚᱲᱟᱜ ᱨᱮ ᱪᱟᱨᱡᱽ ᱤᱧ ᱵᱟᱹᱜᱤ ᱦᱚᱴᱚᱣᱟᱜ ᱛᱟᱦᱮᱸᱫ ᱥᱮ, ᱟᱫᱚ ᱤᱧ ᱫᱚ ᱦᱟᱱᱛᱮ ᱦᱟᱴ ᱥᱮᱱ ᱤᱧ ᱪᱟᱞᱟᱣ ᱞᱮᱱ ᱛᱟᱦᱮᱸᱫ, ᱚᱱᱟᱛᱮ ᱵᱟᱹᱧ ᱨᱤᱥᱤᱵᱷ ᱮᱫ ᱛᱟᱢ ᱛᱟᱦᱮᱸᱫ᱾ ᱚᱱᱟ ᱢᱤᱫ ᱵᱮᱲᱟ ᱟᱢ ᱵᱟᱢ ᱨᱤᱥᱤᱵᱷ ᱛᱮᱜᱮ ᱤᱧ ᱫᱚ ᱪᱮᱫ ᱞᱮᱠᱟᱧ ᱵᱩᱡᱷᱟᱹᱣᱮᱫ ᱛᱟᱦᱮᱸᱫ ᱫᱚ ᱵᱟᱲᱟᱭᱟᱢ ᱥᱮ, ᱤᱧ ᱫᱚ ᱦᱤᱲᱤᱧ ᱠᱤᱫᱤᱧ ᱞᱮᱠᱟᱧ ᱵᱩᱡᱷᱟᱹᱣ ᱠᱮᱫᱟ᱾ ᱭᱟ, ᱵᱟᱝᱟ, ᱵᱟᱹᱧ ᱦᱤᱲᱤᱧ ᱟᱠᱟᱫ ᱢᱮᱭᱟ᱾ ᱟᱪᱪᱷᱟ, ᱥᱤᱢᱟ, ᱢᱤᱫᱴᱤᱡ ᱠᱟᱛᱷᱟᱧ ᱠᱩᱞᱤ ᱢᱮᱭᱟ, ᱦᱳᱭ? ᱦᱮᱸ, ᱞᱟᱹᱭ ᱢᱮ᱾ ᱯᱩᱨᱟᱹ ᱥᱟᱹᱨᱤ ᱥᱟᱹᱨᱤᱢ ᱞᱟᱹᱭᱟ ᱥᱮ? ᱥᱟᱹᱨᱤ ᱥᱟᱹᱨᱤᱧ ᱞᱟᱹᱭᱟ, ᱯᱩᱨᱟᱹ ᱞᱟᱹᱭ ᱢᱮᱥᱮ᱾ ᱞᱟᱹᱭᱟᱹᱧ ᱵᱟ᱾ ᱪᱮᱫ ᱢᱟᱥᱮ? ᱡᱩᱫᱤ ᱪᱟᱹᱠᱨᱤ ᱡᱟᱶᱟᱭ ᱠᱚᱢ ᱧᱟᱢ ᱠᱚᱣᱟ ᱟᱨ ᱵᱟᱝ ᱤᱧ ᱠᱷᱚᱱ ᱦᱮᱱᱰᱥᱚᱢ ᱠᱚᱲᱟᱢ ᱧᱟᱢ ᱠᱚᱣᱟ, ᱢᱮᱱᱠᱷᱟᱱ ᱤᱧ ᱫᱚᱢ ᱦᱤᱲᱤᱧᱤᱧᱟ ᱵᱟᱥᱮ? ᱤᱧ ᱠᱷᱚᱱᱮᱢ ᱥᱟᱦᱟᱜᱼᱟ ᱵᱟᱥᱮ? ᱟᱸᱡᱚᱢ ᱢᱮ, ᱟᱢᱟᱜ ᱛᱤ ᱨᱮ ᱛᱤ ᱥᱟᱵ ᱠᱟᱛᱮᱧ ᱞᱟᱹᱭᱮᱜᱼᱟ, ᱡᱟᱦᱟᱸ ᱛᱤᱱᱟᱹᱜ ᱫᱩᱠ ᱵᱤᱯᱚᱫ ᱦᱤᱡᱩᱜ ᱨᱮᱦᱚᱸ, ᱡᱟᱦᱟᱸ ᱛᱤᱱᱟᱹᱜ ᱮᱴᱠᱮᱴᱚᱬᱮ ᱦᱤᱡᱩᱜ ᱨᱮᱦᱚᱸ, ᱤᱧ ᱫᱚ ᱟᱢ ᱫᱚ ᱵᱟᱹᱧ ᱵᱟᱹᱜᱤᱭᱟᱢᱟ ᱟᱨ ᱵᱟᱹᱧ ᱥᱟᱦᱟ ᱥᱟᱺᱜᱤᱧᱟ᱾ ᱟᱢ ᱫᱚ ᱵᱟᱹᱧ ᱦᱤᱲᱤᱧ ᱫᱟᱲᱮᱭᱟᱢᱟ᱾ ᱜᱩᱡ ᱜᱚᱫᱚᱜ ᱤᱧ ᱠᱚᱪᱚ ᱢᱮ ᱨᱮᱦᱚᱸ, ᱤᱧ ᱫᱚ ᱵᱟᱹᱧ ᱦᱤᱲᱤᱧ ᱫᱟᱲᱮᱭᱟᱢᱟ᱾ ᱚᱛ ᱢᱩᱪᱟᱹᱫ ᱜᱚᱫᱚᱜ ᱨᱮᱦᱚᱸ, ᱥᱮᱨᱢᱟ ᱟᱫ ᱜᱚᱫᱚᱜ ᱨᱮᱦᱚᱸ, ᱤᱧ ᱫᱚ ᱟᱢ ᱫᱚ ᱵᱟᱹᱧ ᱵᱟᱹᱜᱤᱭᱟᱢᱟ ᱟᱨ ᱵᱟᱹᱧ ᱦᱤᱲᱤᱧᱟ᱾ ᱯᱟᱞᱮ ᱱᱚᱣᱟ ᱠᱟᱛᱷᱟ ᱜᱮ ᱯᱟᱞᱮᱢ ᱦᱤᱲᱤᱧᱟ ᱛᱟᱭᱚᱢ ᱵᱤᱫᱟᱹᱞ ᱛᱮ᱾ ᱵᱟᱹᱧ ᱦᱤᱲᱤᱧᱟ᱾ ᱵᱟᱢ ᱦᱤᱲᱤᱧᱟ ᱛᱚ? ᱦᱚᱸ, ᱵᱟᱹᱧ ᱦᱤᱲᱤᱧᱟ᱾ ᱮ ᱥᱤᱢᱟ᱾ ᱟᱢ ᱵᱮᱜᱚᱨ ᱤᱧ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜᱼᱟ, ᱪᱤᱠᱟᱹᱛᱤᱧ ᱦᱤᱲᱤᱧᱟ ᱞᱟᱹᱭ ᱢᱮ ᱢᱟᱥᱮ? ᱴᱷᱤᱠ ᱠᱟᱛᱷᱟᱢ ᱞᱟᱹᱭ ᱠᱟᱜᱼᱟ᱾ ᱮ ᱥᱤᱢᱟ, ᱤᱧ ᱦᱚᱸ ᱯᱟᱨᱟ ᱟᱨ ᱟᱞᱮ ᱚᱲᱟᱜ ᱦᱚᱲ ᱦᱚᱸ ᱱᱚᱝᱠᱟᱱ, ᱢᱟᱱᱮ ᱱᱚᱝᱠᱟᱱ ᱵᱟᱹᱦᱩ ᱜᱮᱠᱚ ᱯᱟᱱᱛᱮᱭᱮᱫ ᱠᱚ ᱛᱟᱦᱮᱸᱫ᱾ ᱢᱮᱱᱠᱷᱟᱱ ᱤᱧᱟᱹᱜ ᱯᱚᱥᱚᱸᱫ ᱡᱟᱦᱟᱸ, ᱯᱩᱨᱟᱹ ᱟᱞᱮ ᱚᱲᱟᱜ ᱦᱚᱲ ᱚᱱᱟ ᱯᱚᱥᱚᱸᱫ ᱨᱮᱠᱚ ᱯᱩᱨᱟᱹ ᱠᱚ ᱨᱮᱵᱮᱱᱚᱜᱼᱟ᱾ ᱥᱟᱹᱨᱤ ᱥᱮ? ᱯᱩᱨᱟᱹ ᱠᱚ ᱨᱮᱵᱮᱱ ᱩᱛᱟᱹᱨᱚᱜᱼᱟ ᱥᱤᱢᱟ᱾ ᱤᱧ ᱵᱟ? ᱦᱳᱭ᱾ ᱤᱭᱟ, ᱤᱧ ᱫᱚ ᱧᱟᱢ ᱫᱩᱧ ᱧᱟᱢ ᱜᱮᱭᱟ, ᱢᱮᱱᱠᱷᱟᱱ ᱤᱧ ᱢᱟᱱᱮ ᱥᱟᱹᱨᱫᱤ ᱡᱟᱹᱯᱤᱫ ᱵᱤᱫᱟᱹᱞ ᱛᱮᱠᱷᱟᱱ ᱜᱮ ᱦᱚᱦᱚ ᱵᱮᱨᱮᱫ ᱤᱧᱟ ᱠᱚ᱾ ᱚᱠᱚᱭ ᱦᱚᱦᱚ ᱵᱮᱨᱮᱫ ᱢᱮᱭᱟ? ᱭᱟ, ᱚᱠᱚᱭ ᱦᱚᱦᱚ ᱵᱮᱨᱮᱫ ᱤᱧᱟ? ᱤᱧ ᱟᱭᱳ ᱛᱟᱠᱚ ᱯᱟᱨᱟ᱾ ᱚᱱᱟ ᱛᱮᱜᱮ ᱯᱟᱨᱟ ᱰᱤᱥᱴᱟᱵᱚᱜ ᱠᱟᱱᱟᱹᱧ᱾ ᱟᱫᱚ ᱚᱱᱠᱟ ᱵᱮᱥ ᱫᱷᱟᱨᱟ ᱵᱟᱹᱧ ᱧᱟᱢ ᱫᱟᱲᱮᱭᱟᱢ ᱠᱟᱱᱟ ᱠᱩᱠᱢᱩ ᱛᱮ᱾ ᱟᱨ ᱠᱩᱠᱢᱩ ᱫᱚ ᱛᱤᱱ ᱡᱚᱠᱷᱚᱱ ᱧᱟᱢ ᱢᱮᱭᱟ ᱥᱮ, ᱤᱧ ᱫᱚ ᱯᱩᱨᱟᱹ ᱟᱹᱰᱤ ᱮᱴᱟᱜ ᱞᱮᱠᱟ ᱧᱩᱛᱤᱧ ᱧᱟᱢ ᱢᱮᱭᱟ᱾ ᱭᱟ, ᱜᱚᱬᱮᱥ ᱫᱟ᱾ ᱚ, ᱵᱩᱫᱷᱤ ᱵᱟᱹᱵᱩ᱾ ᱭᱟ, ᱟᱢᱨᱮᱱ ᱩᱱᱠᱤᱱ ᱰᱟᱝᱨᱟ ᱢᱟ ᱵᱟᱹᱧ ᱧᱮᱞᱮᱫ ᱠᱤᱱ ᱫᱚ᱾ ᱩᱱᱠᱤᱱ ᱢᱟ ᱱᱟᱣᱟ ᱫᱷᱟᱨᱮ ᱨᱮᱠᱤᱱ ᱛᱟᱦᱮᱸ ᱠᱟᱱ ᱫᱚ᱾ ᱦᱟᱱᱟ ᱫᱷᱟᱨᱮ ᱨᱮᱠᱤᱱ ᱛᱟᱦᱮᱸ ᱠᱟᱱᱟ ᱵᱟ? ᱚ ᱦᱚᱸ᱾ ᱟᱨ ᱭᱟ, ᱩᱱᱠᱤᱱ ᱢᱟ ᱜᱚᱨᱦᱟᱠ ᱠᱚᱢᱟ ᱠᱚ ᱞᱟᱜᱟᱣ ᱞᱮᱱ ᱛᱟᱦᱮᱸᱫ ᱫᱚ, ᱟᱹᱠᱷᱨᱤᱧ ᱠᱤᱱᱟᱢ ᱥᱮ ᱵᱟᱝᱟ ᱭᱟ ᱟᱫᱚ? ᱩᱱᱠᱤᱱ ᱫᱚ ᱦᱟᱯᱮ ᱱᱮᱥ ᱫᱚ ᱵᱟᱹᱧ ᱟᱹᱠᱷᱨᱤᱧ ᱠᱤᱱᱟ᱾ ᱱᱮᱥ ᱫᱚ ᱵᱟᱢ ᱟᱹᱠᱷᱨᱤᱧ ᱠᱤᱱᱟ ᱵᱟ? ᱵᱟᱝᱟ, ᱱᱮᱥ ᱫᱚ ᱪᱟᱥ ᱛᱮ ᱨᱟᱠᱟᱵ ᱞᱮᱱ ᱜᱮ᱾ ᱚ ᱦᱚᱸ᱾ ᱭᱟ, ᱟᱞᱮ ᱨᱤᱱ ᱦᱩᱭᱟ, ᱤᱧ ᱵᱟᱵᱟᱭ ᱞᱟᱹᱭᱮᱜᱼᱟ, ᱱᱩᱠᱤᱱ ᱫᱚ ᱵᱚᱫᱚᱞ ᱦᱩᱭᱩᱜᱼᱟ᱾ ᱭᱟ, ᱵᱟᱹᱠᱤᱱ ᱚᱨ ᱫᱟᱲᱮᱭᱟᱜ ᱠᱟᱱᱟ ᱥᱤᱭᱳᱜ ᱦᱚᱸ, ᱵᱟᱲᱟᱭᱟᱢ ᱥᱮ? ᱵᱚᱭᱥᱚᱭᱮᱱᱟ ᱠᱤᱱ ᱱᱩᱠᱤᱱ ᱫᱚ᱾ ᱭᱟ, ᱦᱚᱸ, ᱵᱚᱭᱥᱚᱭᱮᱱᱟ ᱠᱤᱱ᱾ ᱵᱟᱲᱟᱭᱟᱢ ᱥᱮ ᱥᱩᱵᱷᱟᱥ, ᱟᱨ ᱢᱤᱫᱴᱟᱝ ᱤᱧᱟᱹᱜ ᱠᱩᱠᱢᱩ ᱛᱤᱥ ᱛᱟᱨᱮᱢ ᱯᱩᱨᱚᱱ ᱛᱤᱧᱟ? ᱪᱮᱫ ᱠᱩᱠᱢᱩ? ᱞᱚᱠᱮᱴ ᱯᱟᱨᱟᱢ ᱠᱤᱨᱤᱧ ᱟᱹᱧᱟ, ᱥᱚᱱᱟ ᱞᱚᱠᱮᱴ᱾ ᱥᱚᱱᱟ ᱞᱚᱠᱮᱴ? ᱦᱳᱭ, ᱚᱱᱟ ᱫᱚ ᱯᱷᱳᱴᱳ ᱛᱟᱦᱮᱱᱟ, ᱟᱢᱟᱜ ᱢᱤᱫ ᱯᱟᱦᱴᱟ ᱨᱮ, ᱤᱧᱟᱹᱜ ᱢᱤᱫ ᱯᱟᱦᱴᱟ ᱨᱮ, ᱱᱚᱝᱠᱟᱱᱟᱜ ᱫᱤᱞ ᱪᱤᱱᱦᱟᱹ ᱞᱚᱠᱮᱴ ᱵᱟᱢ ᱧᱮᱞ ᱟᱠᱟᱫᱟ? ᱚ ᱦᱚ, ᱴᱷᱤᱠ ᱜᱮᱭᱟ, ᱭᱟ, ᱠᱤᱨᱤᱧ ᱫᱚ ᱱᱟᱜ ᱤᱧ ᱠᱤᱨᱤᱧᱟᱢᱟ᱾ ᱟᱫᱚ ᱵᱟᱯᱞᱟ ᱯᱚᱨᱮ ᱠᱷᱟᱱ ᱫᱚ ᱜᱟᱱ ᱠᱚᱜᱼᱟ ᱦᱩᱛᱠᱟᱹᱢ᱾ ᱵᱟᱯᱞᱟ ᱯᱚᱨᱮ? ᱤᱧ ᱫᱚ ᱰᱟᱺᱜᱩᱣᱟᱹ ᱨᱮ ᱦᱚᱨᱚᱜ ᱥᱟᱱᱟᱧ ᱠᱟᱱᱟ, ᱟᱢ ᱫᱚ ᱵᱟᱯᱞᱟ ᱯᱚᱨᱮ᱾ ᱰᱟᱺᱜᱩᱣᱟᱹ ᱨᱮ ᱵᱟ? ᱦᱳᱭ᱾ ᱴᱷᱤᱠ ᱜᱮᱭᱟ, ᱡᱮᱛᱮ ᱵᱮᱲᱮᱢ ᱞᱟᱹᱭᱮᱫ ᱛᱟᱞᱟᱝᱟ, ᱛᱚᱵᱮ ᱱᱤᱭᱟᱹ ᱥᱩᱨ ᱫᱤᱱ ᱵᱷᱤᱛᱨᱤ ᱨᱮᱜᱮ ᱱᱟᱦᱟᱜ ᱞᱟᱝ ᱠᱤᱨᱤᱧ ᱟᱹᱜᱩᱭᱟ ᱚᱱᱟ ᱥᱚᱱᱟ ᱞᱚᱠᱮᱴ᱾ ᱦᱳᱭ, ᱴᱷᱤᱠ ᱜᱮᱭᱟ ᱛᱚᱵᱮ᱾ ᱚᱠᱟ ᱥᱮᱱ ᱭᱟ ᱜᱚᱲᱚᱢ? ᱟᱹᱰᱤ ᱥᱩᱛᱩᱢ ᱜᱮ ᱛᱟᱲᱟᱢ ᱠᱮᱫ ᱫᱚ᱾ ᱭᱟ ᱦᱳᱭ ᱭᱟ ᱜᱚᱲᱚᱢ ᱭᱟ, ᱱᱚᱣᱟ ᱜᱟᱰᱟ ᱫᱷᱟᱨᱮ ᱥᱮᱫ ᱜᱮ ᱭᱟ ᱠᱚᱞ ᱞᱤᱧ ᱧᱟᱢ ᱟᱠᱟᱫᱼᱟ᱾ ᱪᱮᱫ ᱞᱮᱠᱟᱱ ᱠᱚᱞ ᱠᱚ ᱭᱟ? ᱚ, ᱱᱚᱝᱠᱟᱱ ᱟᱹᱰᱤ ᱟᱨᱡᱮᱱᱴ ᱠᱚᱞ ᱭᱟ᱾ ᱟᱫᱚ ᱜᱚᱲᱚᱢ, ᱰᱟᱹᱝᱨᱤ ᱜᱩᱯᱤ ᱥᱮ? ᱦᱳᱭ, ᱱᱚᱣᱟ ᱚᱱᱛᱮ ᱨᱮᱞᱤᱧ ᱴᱮᱠᱟᱣ ᱦᱟᱛᱟᱲ ᱟᱠᱟᱫ ᱠᱚᱣᱟ, ᱱᱚᱜᱼᱚᱭ ᱴᱟᱭᱤᱢ ᱠᱚ ᱦᱩᱭ ᱡᱟᱣᱨᱟ ᱤᱫᱤᱜ ᱠᱟᱱᱟ, ᱚᱱᱛᱮ ᱦᱟᱸᱜ ᱤᱫᱤ ᱮ ᱜᱚᱲᱚᱢ ᱭᱟ, ᱱᱮᱛᱟᱨ ᱢᱟ ᱟᱞᱮ ᱥᱮᱫ ᱨᱮ ᱵᱟᱢ ᱪᱟᱞᱟᱜ ᱠᱟᱱ ᱫᱚᱭᱟ᱾ ᱮ ᱜᱚᱬᱮᱥ ᱫᱟ, ᱭᱟ ᱢᱟ ᱛᱤ ᱨᱮᱞᱟᱝ ᱤᱫᱤ ᱠᱚᱣᱟ? ᱦᱳᱭ, ᱱᱤᱛ ᱜᱮᱞᱟᱝ ᱤᱫᱤ ᱠᱚᱣᱟ ᱟᱫᱚ᱾ ᱭᱟ, ᱱᱩᱠᱤᱱ ᱜᱚᱲᱚᱢ ᱫᱚ, ᱭᱟ, ᱚᱠᱟ ᱥᱮᱱ ᱭᱟ? ᱭᱟ, ᱵᱟᱲᱟᱭ ᱜᱮᱭᱟᱢ ᱚᱠᱟ ᱥᱮᱱ, ᱱᱚᱛᱮ ᱞᱤᱧ ᱦᱮᱡ ᱟᱠᱟᱱᱟ ᱠᱟᱹᱡ ᱯᱨᱳᱜᱨᱟᱢ᱾ ᱟᱹᱰᱤ ᱦᱳᱭ, ᱯᱨᱳᱜᱨᱟᱢ? ᱦᱳᱭ᱾ ᱚ ᱦᱚᱸ, ᱴᱷᱤᱠᱟᱹ ᱠᱮᱜᱼᱟᱹᱧ᱾ ᱟᱹᱵᱤᱱ ᱫᱚ ᱚᱱᱟ ᱵᱩᱫᱷᱨᱟᱹᱭ ᱦᱟᱲᱟᱢ ᱫᱩᱞᱠᱤ ᱵᱟᱹᱭᱦᱟᱹᱲ ᱨᱮᱵᱤᱱ ᱟᱬᱜᱚ ᱞᱟᱹᱜᱤᱫ ᱵᱟᱭᱟ? ᱮ ᱜᱚᱲᱚᱢ ᱭᱟ, ᱥᱟᱹᱨᱤ ᱫᱚ ᱥᱟᱹᱨᱤ ᱜᱮ, ᱢᱮᱱᱠᱷᱟᱱ ᱚᱱᱟ ᱵᱟᱹᱭᱦᱟᱹᱲ ᱨᱮᱫᱚ ᱭᱟ ᱚᱠᱟ ᱨᱤᱱᱤᱡ ᱨᱮᱠᱪᱚᱨᱟ ᱪᱚ ᱟᱬᱜᱚ ᱦᱩᱭ ᱠᱟᱱᱟ᱾ ᱦᱮᱸ? ᱚᱠᱟ ᱨᱤᱱᱤᱡ ᱨᱮᱠᱪᱚᱨᱟ ᱪᱚ ᱟᱬᱜᱚ ᱦᱩᱭ ᱠᱟᱱᱟ᱾ ᱚᱠᱟ ᱨᱤᱱᱤᱡ ᱨᱮᱠᱪᱚᱨᱟᱭ ᱟᱬᱜᱚ ᱟᱠᱟᱱᱟ? ᱚᱱᱟ ᱜᱮ ᱯᱟᱨᱟ ᱠᱷᱚᱵᱚᱨ ᱞᱤᱧ ᱧᱟᱢ ᱠᱟᱜᱼᱟ, ᱚᱠᱚᱭ ᱪᱚ ᱟᱬᱜᱚ ᱟᱠᱟᱱᱟ, ᱚᱱᱟ ᱠᱷᱟᱹᱛᱤᱨ ᱛᱮ ᱵᱮᱥ ᱵᱟᱹᱧ ᱵᱩᱡᱷᱟᱹᱣ ᱞᱮᱫ ᱛᱮ ᱱᱩᱭ ᱥᱟᱵ ᱛᱚᱨᱟ ᱠᱟᱛᱮ ᱞᱤᱧ ᱟᱹᱜᱩ ᱠᱟᱫᱮᱭᱟ ᱯᱟᱨᱟ᱾ ᱦᱳᱭ, ᱚᱱᱟᱛᱮ ᱤᱧ ᱜᱚᱲᱚᱣᱟᱭ ᱠᱟᱱᱟ᱾ ᱭᱟ, ᱮᱠᱞᱟ ᱛᱮᱫᱚ ᱛᱤᱱᱟᱹᱜ ᱫᱷᱚᱢᱠᱟᱣ ᱜᱚᱫ ᱞᱤᱧᱟ ᱪᱮᱛᱟ? ᱵᱟᱠᱷᱟᱱ ᱤᱭᱟᱹ ᱰᱟᱹᱝᱨᱤ ᱫᱚ ᱱᱚᱛᱮ ᱨᱮ ᱢᱮᱱᱟᱜ ᱦᱟᱛᱟᱲ ᱠᱚᱜᱮᱭᱟ᱾ ᱪᱚ, ᱜᱚᱲᱚ ᱟᱹᱞᱤᱧ ᱵᱤᱱ᱾ ᱜᱚᱲᱚ ᱟᱵᱤᱱᱟᱞᱤᱧ ᱵᱟ᱾ ᱦᱳᱭ᱾ ᱵᱟᱠᱷᱟᱱ ᱛᱤᱱᱟᱹᱜ ᱨᱮᱱᱟᱜ ᱵᱤᱱ ᱧᱩᱭᱟ? ᱵᱟᱨ ᱵᱳᱛᱚᱞ ᱜᱟᱱ ᱟᱫᱚ᱾ ᱦᱳᱭ᱾ ᱦᱮᱸ? ᱱᱩᱭ ᱱᱟᱭ ᱵᱩᱡᱷᱟᱹᱣᱟ, ᱱᱩᱭ ᱨᱩᱭ ᱦᱟᱛᱟᱲ ᱵᱩᱡᱷᱟᱹᱣᱟ᱾ ᱠᱤᱨᱤᱧᱟ, ᱠᱤᱨᱤᱧᱟ ᱭᱟ᱾ ᱮ ᱜᱚᱬᱮᱥ ᱫᱟ᱾ ᱦᱳᱭ, ᱵᱩᱫᱷᱤ ᱵᱟᱹᱵᱩ᱾ ᱭᱟ, ᱢᱟᱭᱟ, ᱧᱩ ᱠᱟᱛᱷᱟ ᱠᱤᱱ ᱞᱟᱹᱭ ᱫᱚ ᱪᱮᱫ ᱞᱮᱠᱟ? ᱜᱚᱲᱚ ᱟᱹᱠᱤᱱᱟ ᱞᱟᱝ? ᱥᱚᱡᱷᱮ ᱜᱚᱫ ᱞᱮᱱ ᱜᱮ ᱫᱚ᱾ ᱮ ᱜᱚᱲᱚᱢ᱾ ᱫᱚ ᱟᱹᱰᱤ ᱠᱚᱰᱨᱟᱧ ᱢᱚᱱᱮ᱾ ᱮ ᱜᱚᱲᱚᱢ, ᱪᱚᱞᱚ ᱵᱚᱱ ᱟᱫᱚ᱾ ᱪᱟᱞᱟᱣ ᱩᱛᱟᱹᱨᱚᱜ ᱵᱚᱱ᱾ ᱪᱚ, ᱢᱤᱫ ᱱᱚᱰᱮ ᱮ, ᱪᱚ ᱛᱚᱵᱮ, ᱰᱟᱹᱝᱨᱤ ᱱᱚᱰᱮ ᱠᱚ ᱛᱟᱦᱮᱸ ᱦᱟᱛᱟᱲ ᱦᱚᱪᱚᱱᱟ᱾ ᱦᱳᱭ, ᱪᱚᱞᱚ᱾ ᱮ ᱜᱚᱲᱚᱢ, ᱟᱸᱡᱚᱢ ᱵᱤᱱ᱾ ᱦᱳᱭ ᱭᱟ᱾ ᱩᱱᱤ ᱚᱠᱚᱭ ᱮᱨᱮᱠ ᱪᱚᱨᱟᱭ ᱟᱬᱜᱚ ᱟᱠᱟᱱ ᱫᱚ, ᱩᱱᱤ ᱫᱚ ᱟᱹᱛᱷᱟᱹᱲᱤ ᱛᱮᱫᱚ ᱵᱚ ᱵᱷᱤᱲᱠᱟᱹᱣᱮᱭᱟ᱾ ᱟᱫᱚ ᱪᱤᱠᱟᱹᱭᱟᱵᱚᱱ? ᱟᱸᱡᱚᱢ ᱢᱮ, ᱢᱤᱫᱴᱟᱝ ᱫᱩᱞᱟᱹᱲᱤᱭᱟᱹ ᱫᱩᱞᱟᱹᱲᱤᱭᱟᱹ ᱫᱚ, ᱩᱱᱠᱤᱱ ᱫᱚ ᱢᱟᱜ ᱛᱚᱯᱟᱜ ᱜᱚᱫ ᱠᱤᱱ ᱨᱮᱦᱚᱸ, ᱩᱱᱠᱤᱱ ᱫᱚ ᱛᱤᱥ ᱦᱚᱸ ᱵᱟᱢ ᱵᱟᱯᱟᱠ ᱫᱟᱲᱮ ᱠᱤᱱᱟ᱾ ᱞᱟᱴᱷᱟ ᱨᱩᱣᱟᱹᱲᱚᱜᱼᱟ᱾ ᱞᱟᱴᱷᱟ ᱨᱩᱣᱟᱹᱲᱚᱜ ᱠᱤᱱ ᱡᱟᱦᱟᱸ ᱞᱮᱠᱟ ᱨᱮ᱾ ᱚᱱᱟᱛᱤᱧ ᱞᱟᱹᱭᱮᱜᱼᱟ, ᱱᱩᱠᱤᱱ ᱫᱚ ᱢᱤᱫᱴᱟᱝ ᱩᱞᱴᱟᱹ ᱠᱮᱥ ᱨᱮ ᱯᱷᱟᱥᱟᱣ ᱦᱩᱭᱩᱜᱼᱟ᱾ ᱛᱚᱵᱮ ᱮᱱᱟᱝ ᱵᱟᱯᱟᱜᱚᱜᱼᱟ ᱠᱤᱱ, ᱛᱚᱵᱮ ᱮᱱᱟᱝ ᱩᱱᱤ ᱫᱚ ᱤᱧᱤᱡ ᱦᱩᱭᱩᱜᱼᱟ, ᱵᱩᱡᱷᱟᱹᱣ ᱥᱮ? ᱡᱟᱦᱟᱸ ᱞᱮᱠᱟ ᱜᱮᱢ ᱞᱟᱹᱭ ᱠᱮᱫ ᱜᱚᱲᱚᱢ, ᱟᱢᱟᱢ ᱠᱤᱨᱤᱧ ᱟᱹᱞᱤᱧ ᱠᱷᱟᱱ ᱫᱚ ᱚᱱᱠᱟ ᱜᱮᱵᱚᱱ ᱠᱟᱹᱢᱤᱭᱟ᱾ ᱦᱳᱭ, ᱤᱧ ᱚᱠᱟ ᱞᱮᱠᱟ ᱱᱟᱜ ᱤᱧ ᱞᱟᱹᱭᱟ, ᱟᱹᱵᱤᱱ ᱦᱚᱸ ᱚᱱᱠᱟ ᱜᱮ ᱞᱟᱹᱭ ᱵᱤᱱ᱾ ᱴᱷᱤᱠ ᱜᱮᱭᱟ᱾ ᱠᱷᱟᱹᱞᱤ ᱦᱮᱸ ᱦᱚᱸ ᱟᱹᱵᱤᱱ ᱟᱨ ᱪᱮᱫ ᱦᱚᱸ ᱵᱟᱝ, ᱦᱮᱸ? ᱦᱚᱸ, ᱴᱷᱤᱠ ᱜᱮᱭᱟ᱾ ᱪᱚᱞᱚ᱾ ᱴᱷᱤᱠ ᱜᱮᱭᱟ, ᱪᱚᱞᱚ᱾ ᱮ ᱥᱤᱢᱟ, ᱟᱨ ᱞᱟᱹᱭ ᱢᱮᱥᱮ, ᱟᱨ ᱛᱤᱥ ᱞᱟᱝ ᱧᱟᱯᱟᱢᱚᱜᱼᱟ ᱱᱚᱝᱠᱟ ᱜᱮ? ᱜᱟᱯᱟ ᱜᱮ ᱵᱟᱠᱷᱟᱱ ᱫᱤᱱ ᱞᱟᱝ ᱧᱟᱯᱟᱢᱟ᱾ ᱭᱟ, ᱥᱩᱨ ᱥᱩᱨ ᱧᱟᱯᱟᱢ ᱦᱚᱸ ᱵᱟᱭ ᱵᱮᱥ ᱫᱚ᱾ ᱧᱟᱯᱟᱢ ᱫᱚ ᱫᱤᱱ ᱜᱮ ᱥᱟᱨᱟ ᱧᱟᱯᱟᱢ ᱥᱟᱱᱟ ᱠᱟᱱᱟ᱾ ᱤᱧ ᱦᱚᱸ ᱧᱟᱯᱟᱢ ᱫᱚ ᱧᱟᱯᱟᱢ ᱥᱟᱱᱟᱧᱟ, ᱟᱫᱚ ᱦᱚᱲ ᱠᱚᱠᱚ ᱧᱮᱞ ᱞᱟᱝᱟ ᱥᱮ, ᱚᱱᱟ ᱜᱮ ᱤᱧ ᱫᱚ ᱵᱚᱛᱚᱨ ᱜᱤᱧ ᱵᱩᱡᱷᱟᱹᱣ ᱵᱟᱲᱟᱭᱟ᱾ ᱵᱟᱭ ᱦᱤᱨᱳ᱾ ᱮᱭ, ᱟᱹᱰᱤ ᱠᱚᱲᱟ ᱫᱚᱭᱟ᱾ ᱭᱟ, ᱠᱚᱲᱟᱭ ᱟᱢ, ᱦᱮᱸ? ᱭᱟ, ᱟᱯᱮ ᱫᱚ ᱭᱟ, ᱦᱟᱱᱟ ᱨᱚᱵᱤᱵᱟᱨ ᱜᱮ ᱠᱟᱡᱚᱞᱮᱢ ᱟᱹᱜᱩ ᱞᱮᱫᱮᱭᱟ, ᱱᱤᱭᱟᱹ ᱨᱚᱵᱤᱵᱟᱨ ᱠᱷᱟᱱ ᱜᱮ ᱱᱟᱭ ᱥᱤᱢᱟ ᱵᱟ᱾ ᱵᱟᱝᱟ, ᱭᱟ, ᱩᱠᱩᱨ ᱠᱟᱡᱚᱞ, ᱭᱟ, ᱵᱟᱝᱟ᱾ ᱵᱟᱝ, ᱦᱟᱱᱟ ᱨᱚᱵᱤᱵᱟᱨ ᱵᱟᱝ, ᱭᱟ, ᱦᱟᱱᱟ ᱵᱟᱭᱤᱠ ᱛᱮ ᱞᱟᱝ ᱟᱹᱜᱩ ᱞᱮᱫᱮ ᱛᱟᱦᱮᱸ ᱫᱚ᱾ ᱭᱟ, ᱱᱩᱭ ᱫᱚ ᱦᱤᱲᱤᱧ ᱠᱮᱜᱼᱟ ᱥᱮ? ᱦᱤᱲᱤᱧ ᱮᱜᱼᱟ ᱥᱮ ᱪᱮᱫ? ᱭᱟ, ᱨᱚᱯᱚᱲᱮ ᱫᱚᱵᱤᱱ᱾ ᱭᱟ, ᱚᱱᱮ ᱨᱩᱣᱟᱹᱲ ᱡᱚᱦᱚᱜ ᱪᱷᱚᱠ ᱠᱚᱨᱮ ᱪᱟᱴ ᱭᱟ ᱵᱤᱱ ᱠᱤᱨᱤᱧ ᱟᱫ ᱞᱮᱫᱚ᱾ ᱦᱳᱭ, ᱦᱳᱭ, ᱦᱳᱭ᱾ ᱭᱟ, ᱱᱩᱠᱩ ᱪᱟᱴ ᱞᱟᱝ ᱠᱤᱨᱤᱧ ᱟᱫ ᱠᱚ ᱛᱟᱦᱮᱸ ᱫᱚ ᱵᱟᱢ ᱩᱭᱦᱟᱹᱨᱮᱜᱼᱟ? ᱭᱟ, ᱭᱟ, ᱪᱮᱫ ᱠᱚ ᱛᱟᱨᱯᱚᱨᱮ ᱦᱟᱱᱟ ᱱᱟ ᱵᱟᱢ ᱟᱹᱜᱩ ᱛᱚᱨᱟ ᱞᱮᱫ ᱫᱚ, ᱚᱱᱟ ᱪᱮᱫᱟᱜ ᱠᱟᱛᱮ ᱤᱧ ᱫᱚᱥᱟᱨ ᱤᱧ ᱟᱹᱜᱩ ᱠᱮᱜᱼᱟ ᱥᱮ? ᱦᱮᱸ? ᱭᱟ, ᱪᱮᱫ ᱠᱚ ᱠᱟᱛᱷᱟᱢ ᱞᱟᱹᱭ ᱟᱯᱮ, ᱞᱟᱹᱭ ᱢᱮᱥᱮ᱾ ᱛᱟᱨᱯᱚᱨᱮ ᱟᱨᱦᱚᱸ ᱱᱩᱭ ᱯᱷᱳᱱ ᱠᱟᱛᱮ ᱫᱟᱜ ᱵᱳᱛᱚᱞ ᱵᱟᱢ ᱟᱹᱜᱩ ᱛᱚᱨᱟ ᱞᱮᱫ ᱛᱟᱦᱮᱸᱫ? ᱫᱟᱜ ᱵᱳᱛᱚᱞ ᱮᱢ ᱞᱟᱹᱭ ᱟᱹᱫᱤᱧ ᱫᱚ, ᱫᱟᱜ ᱵᱳᱛᱚᱞ ᱟᱹᱜᱩ ᱦᱚᱴᱚ ᱟᱹᱞᱤᱧ ᱢᱮ᱾ ᱱᱟᱹᱭ ᱤᱭᱟᱹ ᱛᱮᱛᱟᱝ ᱮ ᱠᱟᱱᱟ᱾ ᱪᱮᱫ ᱛᱟᱭ ᱧᱩᱛᱩᱢ ᱮ ᱞᱟᱹᱭ ᱠᱮᱜᱼᱟ? ᱮ ᱥᱩᱵᱷᱟᱥ᱾ ᱭᱟ, ᱭᱟ, ᱠᱟᱡᱚᱞ᱾ ᱪᱮᱫ ᱠᱚ ᱞᱟᱹᱭ ᱠᱟᱱᱟ ᱞᱟᱹᱭ ᱢᱮ ᱢᱟᱥᱮ? ᱠᱟᱡᱚᱞ ᱯᱟᱨᱟ ᱫᱟᱜ ᱛᱮᱛᱟᱝ ᱮ ᱵᱟᱝᱟ, ᱱᱩᱠᱩ ᱫᱚ ᱡᱷᱚᱛᱚ ᱮᱲᱮ ᱠᱟᱛᱷᱟ ᱠᱚ ᱞᱟᱹᱭᱮᱜᱼᱟ᱾ ᱪᱮᱫ ᱮᱲᱮ ᱠᱟᱛᱷᱟ ᱠᱚ ᱞᱟᱹᱭᱮᱜᱼᱟ? ᱮᱲᱮ ᱠᱟᱛᱷᱟ᱾ ᱱᱩᱠᱩ ᱱᱩᱱᱟᱹᱜ ᱦᱚᱲ, ᱱᱩᱱᱟᱹᱜ ᱦᱚᱲ ᱱᱩᱠᱩ ᱫᱚ ᱪᱮᱫ ᱮᱲᱮ ᱠᱟᱛᱷᱟ ᱠᱚ ᱞᱟᱹᱭᱟ? ᱢᱤᱫ ᱦᱚᱲ ᱠᱷᱟᱱ ᱫᱚ ᱚᱱᱟ ᱢᱤᱫᱴᱮᱱ᱾ ᱥᱟᱹᱨᱤ ᱜᱮ ᱞᱟᱹᱭ ᱢᱮ ᱢᱟᱥᱮ, ᱟᱢ ᱫᱚ ᱤᱧ ᱞᱮᱠᱟ ᱛᱤᱱᱟᱹᱜ ᱰᱷᱮᱨ ᱠᱩᱲᱤ ᱱᱚᱝᱠᱟ ᱫᱚ ᱫᱤᱱ ᱦᱤᱞᱳᱜ ᱮᱢ ᱟᱹᱜᱩ ᱠᱚᱣᱟ? ᱠᱚᱣᱟ, ᱞᱟᱹᱭ ᱢᱮ᱾ ᱮ ᱥᱤᱢᱟ, ᱥᱟᱹᱨᱤᱧ ᱞᱟᱹᱭᱟᱢ ᱠᱟᱱᱟ᱾ ᱟᱞᱚᱢ ᱥᱤᱢᱟ, ᱥᱤᱢᱟ, ᱤᱧ ᱛᱮᱫᱚ ᱟᱞᱚᱢ, ᱨᱟᱹᱜᱤ ᱜᱤᱧ ᱵᱩᱡᱷᱟᱹᱣ, ᱤᱧ ᱛᱮᱜᱮᱧ ᱞᱤᱵᱩᱫ ᱜᱚᱡ ᱜᱤᱰᱤ ᱠᱟᱱᱟ᱾ ᱟᱨᱦᱚᱸ ᱭᱟ ᱵᱟᱥᱚᱱᱛᱤᱭᱟᱜ ᱠᱟᱛᱷᱟᱢ ᱞᱟᱹᱭᱮᱫ ᱛᱟᱦᱮᱸᱫ ᱫᱚ᱾ ᱦᱳᱭ, ᱴᱷᱤᱠ᱾ ᱭᱟ, ᱩᱱᱤ ᱵᱟᱥᱚᱱᱛᱤ, ᱵᱟᱥᱚᱱᱛᱤ᱾ ᱭᱟ, ᱪᱮᱫ ᱯᱮ ᱞᱟᱹᱭᱟ? ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱟᱡᱚᱞ, ᱵᱟᱥᱚᱱᱛᱤ ᱪᱮᱫ? ᱛᱷᱤᱨᱚᱜ ᱯᱮ, ᱟᱞᱚ ᱯᱮ ᱞᱟᱹᱭᱟ᱾ ᱤᱧ ᱫᱚ ᱟᱸᱡᱚᱢ ᱟᱸᱡᱚᱢ ᱛᱮ ᱟᱹᱲᱤᱥ ᱜᱤᱧ ᱵᱩᱡᱷᱟᱹᱣ ᱪᱟᱵᱟ ᱠᱮᱫ᱾ ᱧᱮᱞ ᱢᱮ ᱥᱩᱵᱷᱟᱥ, ᱛᱮᱦᱮᱧ ᱤᱧ ᱞᱟᱹᱭᱟᱢ ᱠᱟᱱᱟ, ᱤᱧ ᱥᱟᱞᱟᱜ ᱨᱚᱯᱚᱲ ᱦᱚᱸ ᱟᱞᱚᱢ ᱨᱚᱯᱚᱲᱟ ᱟᱨ ᱯᱷᱳᱱ ᱦᱚᱸ ᱟᱞᱚᱢ ᱯᱷᱳᱱᱟᱹᱧᱟ᱾ ᱤᱧ ᱫᱚ ᱛᱮᱦᱮᱧ ᱠᱷᱚᱱ ᱫᱚ ᱦᱤᱲᱤᱧ ᱥᱟᱹᱨᱤᱧ ᱢᱮ᱾ ᱪᱷᱤ, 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 ᱥᱩᱵᱷᱟᱥ, ᱟᱢ ᱫᱚᱢ ᱱᱚᱝᱠᱟᱱᱟ? ᱟᱯᱮ ᱛᱷᱤᱨ, ᱭᱟ, ᱟᱯᱮ ᱫᱚ ᱚᱠᱚᱭ ᱠᱟᱱᱟ ᱯᱮ? ᱟᱨ ᱵᱟᱹᱧ ᱧᱮᱞ ᱵᱟᱲᱟ ᱟᱠᱟᱫ ᱯᱮᱭᱟ ᱤᱧ ᱦᱟᱱᱟ ᱟᱯᱮ ᱫᱤᱥᱚᱢ ᱨᱮ᱾ ᱭᱟ ᱢᱟᱭᱟ, ᱭᱟ ᱢᱟᱭᱟ, ᱠᱩᱲᱤ ᱥᱟᱢᱟᱝ ᱨᱮ ᱠᱷᱟᱱ ᱱᱤᱛᱚᱜ ᱤᱭᱟᱹ ᱞᱟᱹᱭᱟ, ᱢᱟᱱᱮ ᱵᱟᱭ ᱪᱤᱱᱦᱟᱹᱣ ᱠᱟᱜ ᱠᱟᱱᱟ ᱞᱟᱹᱭᱟ ᱥᱮ᱾ ᱵᱟᱠᱷᱟᱱ ᱫᱚ ᱛᱤᱱᱟᱹᱜ ᱡᱚᱴᱟᱣ ᱵᱟᱲᱟ ᱜᱮ ᱢᱟᱱᱮ, ᱭᱟ, ᱟᱹᱞᱤᱧ ᱯᱟᱹᱣᱨᱟᱹ ᱦᱚᱸ ᱢᱤᱫ ᱛᱮᱜᱮ ᱞᱤᱧ ᱧᱩᱭᱟ᱾ ᱧᱮᱞ ᱠᱟᱜ ᱞᱤᱧ ᱜᱮᱭᱟ ᱯᱮ᱾ ᱪᱮᱫ ᱠᱚᱯᱮ ᱞᱟᱹᱭᱟ? ᱟᱸᱡᱚᱢ ᱢᱮ ᱥᱩᱵᱷᱟᱥ, ᱟᱸᱡᱚᱢ ᱢᱮ, ᱤᱧ ᱡᱤᱣᱤ ᱠᱷᱚᱱ ᱡᱟᱹᱥᱛᱤ ᱟᱢᱤᱧ ᱫᱩᱞᱟᱹᱲᱟᱜ ᱠᱟᱱ ᱛᱟᱦᱮᱸ ᱫᱚ᱾ ᱪᱷᱤ, ᱤᱧ ᱫᱚ ᱢᱩᱪᱟᱹᱫ ᱨᱮ ᱱᱚᱝᱠᱟᱱ ᱫᱷᱳᱠᱟᱢ ᱤᱢᱟᱹᱧᱟ ᱢᱮᱱᱛᱮ ᱤᱧ ᱫᱚ ᱵᱤᱥᱟᱥ ᱦᱚᱸ ᱵᱟᱹᱧ ᱵᱤᱥᱟᱥ ᱫᱟᱲᱮᱭᱟᱜ ᱠᱟᱱᱟ᱾ ᱟᱨ ᱛᱮᱦᱮᱧ ᱠᱷᱚᱱ ᱤᱧ ᱫᱚ ᱯᱷᱳᱱ ᱦᱚᱸ ᱟᱞᱚᱢ ᱯᱷᱳᱱᱟᱹᱧᱟ ᱟᱨ ᱤᱧ ᱥᱮᱱ ᱜᱮ ᱟᱞᱚᱢ ᱠᱚᱭᱚᱜᱟ, ᱤᱧ ᱫᱚᱧ ᱪᱟᱞᱟᱜ ᱠᱟᱱᱟ᱾ ᱪᱷᱤ! ᱮ ᱥᱤᱢᱟ, ᱠᱟᱛᱷᱟ ᱠᱟᱹᱴᱤᱡ ᱟᱸᱡᱚᱢ ᱢᱮ, ᱮ ᱥᱤᱢᱟ᱾ ᱪᱮᱫ? ᱦᱮᱸᱭᱟ, ᱟᱯᱮ ᱫᱚ ᱚᱠᱚᱭ ᱠᱟᱱᱟ ᱯᱮ ᱢᱟᱥᱮ? ᱪᱮᱫᱟᱜ ᱤᱧ ᱫᱚ ᱦᱟᱱᱟ ᱱᱚᱣᱟ ᱮᱲᱮ ᱞᱟᱹᱭ ᱠᱟᱛᱮ ᱯᱮ ᱯᱷᱟᱥᱟᱣ ᱤᱧ ᱠᱟᱱᱟ? ᱞᱟᱹᱭ ᱯᱮᱥᱮ᱾ ᱮᱲᱮ ᱞᱟᱹᱭ ᱠᱟᱜ ᱞᱮᱭᱟ ᱛᱚ? ᱵᱟᱢ ᱴᱷᱤᱠᱟᱹ ᱠᱟᱜ ᱞᱮᱭᱟ? ᱟᱸᱡᱚᱢ ᱢᱮ, ᱢᱤᱫᱴᱟᱝ ᱠᱩᱲᱤ ᱨᱚᱯᱚᱲ ᱢᱟᱲᱟᱝ ᱨᱮ ᱢᱟᱲᱟᱝ ᱰᱤᱴᱮᱞᱥ ᱵᱩᱡᱷᱟᱹᱣ ᱞᱮᱢ, ᱱᱩᱭ ᱠᱚᱲᱟ ᱨᱮᱱ ᱚᱠᱚᱭ ᱠᱚ ᱦᱤᱨᱳ ᱢᱮᱱᱟᱜ ᱠᱚᱣᱟ ᱥᱮ ᱵᱟᱝᱟ? ᱭᱟ, ᱩᱱᱤ ᱥᱤᱢᱟ ᱨᱮᱫᱚ ᱚᱠᱚᱭ ᱦᱚᱸ ᱵᱟᱹᱱᱩᱜ ᱠᱚ ᱛᱟᱭᱟ᱾ ᱟᱫᱚ ᱤᱧ ᱫᱚ ᱚᱠᱚᱭ ᱠᱟᱹᱱᱟᱹᱧ? ᱤᱧ ᱫᱚ ᱚᱠᱚᱭ ᱠᱟᱹᱱᱟᱹᱧ? ᱞᱟᱹᱭ ᱫᱟᱢ ᱥᱤᱢᱟ ᱨᱮᱱ ᱫᱚ ᱦᱤᱨᱳ ᱵᱟᱹᱱᱩᱜ ᱠᱚᱣᱟ, ᱱᱩᱭ ᱫᱚ ᱚᱠᱚᱭ ᱠᱟᱱᱟᱭ? ᱱᱩᱭ ᱫᱚ ᱚᱠᱚᱭ ᱠᱟᱱ ᱪᱚ, ᱤᱧ ᱫᱚ ᱵᱟᱹᱧ ᱵᱟᱲᱟᱭᱟ᱾ ᱚᱠᱚᱭ ᱠᱟᱱᱟᱭ? ᱟᱡ ᱜᱮ ᱦᱤᱨᱳ ᱠᱟᱱ ᱫᱚ᱾ ᱪᱟᱞᱟᱜ ᱢᱮ, ᱪᱟᱞᱟᱜ ᱢᱮ᱾ ᱮᱭ, ᱪᱟᱞᱟᱜ ᱢᱮ᱾ ᱟᱵᱚᱣᱟᱜ ᱠᱟᱹᱢᱤ ᱫᱚ ᱦᱩᱭᱮᱱᱟ᱾ ᱴᱷᱤᱠ ᱜᱮᱭᱟ᱾ ᱮᱭ, ᱜᱚᱲᱚᱢ, ᱟᱫᱚ ᱛᱤᱱᱨᱮ? ᱫᱷᱤᱱᱟᱹᱝ ᱜᱮ, ᱫᱷᱤᱱᱟᱹᱝ ᱜᱮ᱾ ᱟᱪᱪᱷᱟ᱾ ᱭᱟ ᱢᱟᱥᱮ, ᱱᱩᱠᱩ ᱫᱚ ᱚᱠᱚᱭ ᱛᱚ ᱠᱟᱱᱟ ᱠᱚ? ᱟᱨᱮ ᱞᱟᱹᱭᱚᱜ ᱠᱟᱱᱟ ᱡᱮ ᱥᱤᱢᱟᱭ ᱞᱚᱵᱷᱚᱨ ᱠᱟᱱᱟ᱾ ᱭᱟ ᱡᱩᱫᱤ ᱥᱤᱢᱟᱭ ᱞᱚᱵᱷᱚᱨ ᱠᱟᱱ ᱠᱷᱟᱱᱮ, ᱭᱟ ᱥᱤᱢᱟ ᱢᱟᱭ ᱧᱮᱞ ᱪᱤᱱᱦᱟᱹᱣ ᱜᱮᱭᱟ ᱦᱩᱛᱠᱟᱹᱢ᱾ ᱢᱮᱱᱠᱷᱟᱱ ᱥᱤᱢᱟ ᱦᱚᱸ ᱵᱟᱭ ᱧᱮᱞ ᱪᱤᱱᱦᱟᱹᱣ ᱞᱮᱫᱮᱭᱟ᱾ ᱤᱥ, ᱭᱟ ᱢᱟᱥᱮ, ᱚᱠᱟ ᱞᱮᱠᱟᱱ ᱪᱷᱩᱨᱤ ᱛᱮᱠᱚ ᱥᱚᱵᱚᱜ ᱠᱤᱫᱤᱧᱟ, ᱪᱮᱫᱟᱜ ᱢᱟᱭᱟᱢ ᱦᱚᱸ ᱵᱟᱭ ᱡᱚᱨᱚᱜ ᱠᱟᱱᱟ, ᱵᱷᱤᱛᱤᱨ ᱛᱮᱢᱟ ᱟᱹᱰᱤ ᱡᱚᱞᱟᱜ ᱠᱟᱱᱟ᱾ ᱠᱟᱡᱚᱞ, ᱪᱮᱫᱟᱜ ᱢᱮᱱᱟᱜ ᱢᱮᱭᱟ ᱥᱮ ᱵᱟᱝᱟ ᱚᱲᱟᱜ ᱨᱮ? ᱦᱳᱭ, ᱦᱮᱡ ᱟᱠᱟᱱᱟᱹᱧ᱾ ᱮ ᱠᱟᱡᱚᱞ, ᱢᱤᱫᱴᱮᱡ ᱠᱟᱛᱷᱟᱧ ᱠᱩᱞᱤ ᱢᱮᱭᱟ, ᱦᱳᱭ, ᱥᱟᱹᱨᱤ ᱥᱟᱹᱨᱤ ᱞᱟᱹᱭᱟᱹᱧ ᱢᱮ᱾ ᱤᱧᱤᱡ ᱦᱤᱨᱳ ᱥᱟᱞᱟᱜ ᱫᱚ ᱛᱤᱥᱚᱜ ᱠᱷᱚᱱᱮᱢ ᱨᱚᱯᱚᱲ ᱠᱟᱱᱟ? ᱤᱧᱤᱡ ᱦᱤᱨᱳ ᱵᱟᱢ ᱵᱟᱰᱟᱭᱟ ᱚᱠᱚᱭ? ᱩᱱ ᱫᱤᱱ ᱠᱷᱚᱱᱮᱢ ᱨᱚᱯᱚᱲ ᱠᱟᱱᱟ, ᱪᱮᱫᱟᱜ ᱢᱟᱲᱟᱝ ᱨᱮᱫᱚ ᱵᱟᱢ ᱞᱟᱹᱭᱟᱹᱧ ᱠᱟᱱᱟ ᱦᱮᱱᱟ? ᱟᱢ ᱦᱤᱨᱳ ᱫᱚ ᱤᱧ ᱫᱚ ᱧᱮᱞ ᱦᱚᱸ ᱵᱟᱹᱧ ᱧᱮᱞ ᱠᱟᱫᱟ, ᱟᱨ ᱨᱚᱯᱚᱲ ᱦᱚᱸ ᱵᱟᱹᱧ ᱨᱚᱯᱚᱲ ᱠᱟᱱᱟ ᱤᱧ ᱥᱟᱞᱟᱜ ᱫᱚ᱾ ᱵᱟᱢ ᱨᱚᱯᱚᱲ ᱠᱟᱱᱟ? ᱵᱟᱝ᱾ ᱮᱱᱟ ᱥᱟᱹᱨᱤ ᱥᱟᱹᱨᱤ ᱞᱟᱹᱭᱟᱹᱧ ᱢᱮᱥᱮ, ᱤᱧ ᱫᱚ ᱪᱮᱫᱟᱜ ᱱᱚᱝᱠᱟ ᱥᱟᱹᱨᱤ ᱜᱮ ᱞᱟᱹᱭᱟᱭ ᱢᱮ, ᱵᱟᱹᱧ ᱧᱮᱞ ᱠᱟᱫᱟ, ᱨᱚᱯᱚᱲ ᱦᱚᱸ ᱵᱟᱹᱧ ᱧᱮᱞ ᱠᱟᱫᱟ᱾ ᱵᱟᱝ ᱨᱚᱯᱚᱲ ᱠᱟᱱᱟ᱾ ᱮᱱᱟ ᱤᱧ ᱫᱚ ᱥᱟᱹᱨᱤ ᱥᱟᱹᱨᱤ ᱜᱮ ᱞᱟᱹᱭ ᱢᱮ, ᱫᱚ ᱨᱚᱯᱚᱲ ᱦᱚᱸ ᱵᱟᱹᱧ ᱨᱚᱯᱚᱲ ᱠᱟᱱᱟ, ᱧᱮᱞ ᱦᱚᱸ ᱵᱟᱹᱧ ᱧᱮᱞ ᱠᱟᱫᱮᱭᱟ᱾ ᱫᱤᱥᱟᱹ ᱱᱚᱣᱟ ᱠᱟᱛᱷᱟ ᱟᱞᱚᱢ ᱤᱫᱤᱭᱟ᱾ ᱵᱟᱹᱧ ᱨᱚᱯᱚᱲ ᱠᱟᱱᱟ, ᱤᱧ ᱫᱚ ᱫᱩ ᱪᱟᱞᱟᱜ ᱢᱮ, ᱚᱲᱟᱜ ᱨᱮ᱾ ᱮᱭ, ᱛᱤᱸᱜᱩ ᱞᱮᱱ ᱢᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱪᱮᱫ ᱠᱟᱛᱷᱟ? ᱥᱤᱢᱟ, ᱞᱟᱹᱭ ᱢᱮ ᱞᱚᱜᱚᱱ ᱞᱚᱜᱚᱱ, ᱤᱧ ᱫᱚ ᱤᱧ ᱴᱷᱮᱱ ᱥᱚᱢᱚᱭ ᱵᱟᱹᱪᱩᱜ ᱟᱠᱟᱫ᱾ ᱥᱚᱢᱚᱭ ᱵᱟᱹᱪᱩᱜ ᱛᱟᱢᱟ ᱵᱟᱝ? ᱦᱟᱯᱮ ᱥᱮ ᱠᱟᱹᱴᱤᱡ ᱛᱟᱞᱟᱝ, ᱢᱤᱫ ᱰᱚᱸᱰᱮᱠ᱾ ᱪᱮᱫ ᱢᱤᱫ ᱰᱚᱸᱰᱮᱠ ᱫᱚ? ᱦᱮᱸ? ᱪᱮᱫ ᱢᱤᱫ ᱰᱚᱸᱰᱮᱠ ᱫᱚ? ᱪᱮᱫ ᱠᱟᱛᱷᱟ ᱢᱟ ᱞᱚᱜᱚᱱ ᱞᱟᱹᱭ ᱢᱮ, ᱢᱤᱫ ᱰᱚᱸᱰᱮᱠ ᱫᱚ ᱡᱟᱹᱥᱛᱤ ᱜᱷᱟᱹᱲᱤᱡ ᱫᱚ ᱱᱟᱜ ᱵᱟᱹᱧ ᱛᱟᱦᱮᱱᱟ᱾ ᱮ ᱥᱩᱵᱷᱟᱥ, ᱪᱮᱫ ᱤᱧ ᱞᱟᱹᱭᱟ ᱢᱟᱥᱮ? ᱠᱟᱡᱚᱞᱤᱧ ᱠᱩᱞᱤ ᱠᱮᱫᱮᱭᱟ, ᱩᱱᱤ ᱢᱟ ᱞᱟᱹᱭᱮᱜᱼᱟ, ᱟᱢ ᱥᱟᱞᱟᱜ ᱢᱟ ᱵᱟᱭ ᱨᱚᱯᱚᱲ ᱠᱟᱱᱟ᱾ ᱟᱫᱚ ᱤᱧ ᱫᱚ ᱚᱠᱚᱭ ᱠᱚ ᱥᱟᱞᱟᱜ ᱦᱚᱸ ᱵᱟᱹᱧ ᱨᱚᱯᱚᱲ ᱠᱟᱱᱟ, ᱵᱩᱡᱷᱟᱹᱣ ᱠᱮᱭᱟᱢ? ᱟᱢ ᱫᱩ ᱪᱟᱞᱟᱜ ᱢᱮ, ᱟᱫᱚ ᱪᱮᱫ ᱱᱚᱰᱮ ᱫᱚᱢ ᱛᱤᱸᱜᱩ ᱟᱠᱟᱱᱟ? ᱵᱟᱝ, ᱟᱸᱡᱚᱢ ᱢᱮ, ᱟᱸᱡᱚᱢ ᱞᱮᱢᱮ ᱥᱮ, ᱟᱸᱡᱚᱢ ᱞᱮᱢᱮ ᱠᱟᱹᱴᱤᱡ ᱪᱩᱞᱩᱝ᱾ ᱪᱮᱫ ᱤᱧ ᱟᱸᱡᱚᱢᱟ? ᱡᱮ ᱩᱱᱠᱩᱣᱟᱜ ᱠᱷᱟᱹᱞᱤ ᱠᱷᱟᱹᱞᱤᱭᱟᱜ ᱠᱟᱛᱷᱟ ᱛᱮ ᱤᱧᱤᱧ ᱫᱚᱥ ᱠᱮᱫ ᱢᱮᱭᱟ, ᱦᱟᱱᱟ ᱱᱚᱣᱟᱧ ᱢᱮᱛᱟᱜ ᱢᱮᱭᱟ, ᱟᱞᱚᱢ ᱟᱹᱲᱤᱥᱚᱜᱼᱟ᱾ ᱦᱳᱭ, ᱤᱧ ᱫᱚ ᱵᱟᱹᱧ ᱟᱹᱲᱤᱥ ᱠᱟᱱᱟ᱾ ᱦᱳᱭ, ᱪᱟᱞᱟᱜ ᱢᱮᱥᱮ ᱟᱢ, ᱤᱧ ᱫᱚ ᱟᱢ ᱧᱮᱞᱮᱢ ᱟᱹᱲᱤᱥ ᱜᱤᱧ ᱵᱩᱡᱷᱟᱹᱣᱮᱫᱼᱟ᱾ ᱟᱫᱚ ᱟᱹᱲᱤᱥ ᱫᱚ ᱟᱞᱚᱢ ᱵᱩᱡᱷᱟᱹᱣᱟ᱾ ᱪᱮᱫ ᱠᱟᱛᱷᱟ ᱞᱟᱹᱭ ᱥᱟᱱᱟᱭᱮᱫ ᱢᱮ, ᱞᱚᱜᱚᱱ ᱞᱚᱜᱚᱱ ᱞᱟᱹᱭ ᱯᱩᱨᱟᱹᱣ ᱛᱟᱢ᱾ ᱤᱠᱟᱹ ᱠᱟᱹᱧ ᱢᱮ᱾ ᱪᱮᱫ? ᱤᱠᱟᱹ ᱠᱟᱹᱢᱟᱹᱧ? ᱦᱳᱭ, ᱦᱳᱭ᱾ ᱤᱧ ᱠᱚᱫᱚ ᱤᱠᱟᱹ ᱯᱷᱤᱠᱟᱹ ᱵᱟᱹᱧ ᱤᱠᱟᱹ ᱫᱟᱲᱮᱭᱟᱢᱟ᱾ ᱪᱮᱫᱟᱜ ᱵᱟᱢ ᱴᱷᱤᱠᱟᱹ ᱫᱟᱲᱮᱭᱟᱜ ᱠᱟᱱᱟ? ᱢᱟᱥᱮ ᱟᱨ ᱪᱮᱫ ᱞᱟᱝ ᱨᱚᱯᱚᱲ ᱞᱮᱱ ᱛᱟᱦᱮᱸᱫ? ᱟᱢᱮᱢ ᱞᱟᱹᱭ ᱠᱮᱭᱟ ᱡᱮᱛᱮ ᱡᱟᱦᱟᱸ ᱛᱤᱱᱟᱹᱜ ᱮᱴᱠᱮᱴᱚᱬᱮ ᱦᱤᱡᱩᱜ ᱨᱮᱦᱚᱸ ᱤᱧ ᱫᱚ ᱵᱟᱹᱧ ᱵᱟᱹᱜᱤᱭᱟᱢ ᱜᱮᱭᱟ᱾ ᱢᱟᱥᱮ ᱱᱟᱥᱮᱱᱟᱜ ᱮᱲᱮ ᱠᱟᱛᱷᱟ ᱞᱟᱹᱭᱛᱮ ᱤᱧ ᱠᱷᱚᱱᱮᱢ ᱥᱟᱦᱟᱭᱮᱱᱟ᱾ ᱤᱧ ᱫᱚ ᱟᱫᱚ ᱫᱩᱦᱲᱟᱹ ᱫᱚ ᱟᱢ ᱥᱟᱞᱟᱜ ᱠᱚᱫᱚ ᱵᱟᱹᱧ ᱫᱩᱞᱟᱹᱲ ᱫᱟᱲᱮᱭᱟᱜᱼᱟ, ᱵᱩᱡᱷᱟᱹᱣ ᱠᱮᱭᱟᱢ? ᱟᱨ ᱱᱤᱛᱚᱜ ᱮᱢ ᱴᱷᱤᱠᱟᱹ ᱠᱮᱭᱟ ᱛᱚ, ᱞᱟᱹᱭ ᱛᱤᱱᱟᱹᱜ ᱟᱞᱜᱟ ᱟᱨ ᱠᱟᱹᱢᱤ ᱫᱚ ᱩᱱᱟᱹᱜ ᱫᱚ ᱵᱟᱝ ᱟᱞᱜᱟ᱾ ᱮ ᱥᱩᱵᱷᱟᱥ, ᱪᱮᱫ ᱤᱧ ᱞᱟᱹᱭᱟ, ᱦᱚᱲᱟᱜ ᱠᱟᱛᱷᱟ ᱛᱮ ᱩᱱᱠᱩ ᱥᱟᱹᱨᱤ ᱥᱟᱹᱨᱤ ᱜᱮᱠᱚ ᱞᱟᱹᱭᱟ ᱫᱤᱧ ᱫᱚ ᱩᱱᱠᱩ᱾ ᱤᱧ ᱫᱚ ᱞᱟᱹᱭᱟᱢ ᱠᱟᱹᱱᱟᱹᱧ ᱥᱮ, ᱤᱧ ᱫᱚ ᱵᱟᱹᱧ ᱫᱩᱞᱟᱹᱲ ᱫᱟᱲᱮᱭᱟᱜᱼᱟ᱾ ᱟᱢ ᱪᱟᱞᱟᱜ ᱢᱮ ᱫᱩ, ᱤᱧ ᱦᱚᱸ ᱮᱴᱟᱜ ᱠᱩᱲᱤᱧ ᱧᱮᱞ ᱡᱚᱝᱟ, ᱟᱢ ᱦᱚᱸ ᱮᱴᱟᱜ ᱠᱚᱲᱟ ᱧᱮᱞ ᱡᱚᱝ ᱢᱮ᱾ ᱮ ᱥᱩᱵᱷᱟᱥ, ᱦᱚᱲᱟᱜ ᱠᱟᱛᱷᱟ ᱛᱮ ᱪᱟᱞᱟᱣ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ, ᱟᱨ ᱤᱧᱤᱡ ᱥᱩᱵᱷᱟᱥ ᱦᱚᱸ ᱤᱧ ᱴᱷᱮᱱ ᱠᱷᱚᱱᱮ ᱥᱟᱦᱟᱭᱮᱱᱟ᱾